ᱦᱮᱞᱳ, ᱠᱩᱢᱟᱹᱝ᱾ ᱮ ᱠᱩᱢᱟᱹᱝ, ᱢᱮᱨᱚᱢ ᱢᱤᱫᱴᱟᱝ ᱤᱢᱟᱹᱧ ᱢᱮ ᱵᱟᱲᱮ ᱜᱮ᱾ ᱢᱮᱨᱚᱢᱤᱧ ᱟᱹᱥᱩᱞ ᱠᱚᱣᱟ, ᱪᱮᱫᱟᱜ ᱵᱟᱢ ᱵᱩᱡᱷᱟᱹᱣᱮᱫᱼᱟ ᱠᱟᱛᱷᱟ? ᱮᱢᱟᱢᱟᱹᱧ, ᱯᱚᱭᱥᱟᱧ ᱮᱢᱟᱢᱟ᱾ ᱢᱮᱨᱚᱢ ᱢᱤᱫᱴᱟᱝ, ᱟᱨ ᱢᱤᱫᱴᱟᱝ ᱠᱟᱛᱷᱟ ᱫᱚᱦᱚᱭ ᱛᱤᱧ ᱢᱮ ᱠᱩᱢᱟᱹᱝ, ᱥᱩᱠᱨᱤ ᱢᱤᱫᱴᱟᱝ ᱮᱢ ᱤᱢᱟᱹᱧᱟ᱾ ᱥᱩᱠᱨᱤ ᱟᱨ ᱢᱮᱨᱚᱢ᱾ ᱟᱨ ᱡᱩᱫᱤ ᱥᱤᱢ ᱠᱟᱞᱚᱴ ᱠᱚ ᱡᱩᱫᱤ ᱢᱮᱱᱟᱜ ᱠᱚᱣᱟ ᱢᱤᱫᱴᱟᱝ ᱜᱟᱱ ᱠᱷᱟᱱ ᱫᱚ ᱜᱟᱱ ᱠᱚᱜᱼᱟ᱾ ᱟᱫᱚ ᱟᱹᱰᱤ ᱡᱳᱨ ᱟᱹᱥᱩᱞ ᱥᱟᱱᱟᱧ ᱠᱟᱱᱟ, ᱵᱩᱡᱷᱟᱹᱣ᱾ ᱦᱮᱸ, ᱠᱩᱢᱟᱹᱝ, ᱠᱩᱢᱟᱹᱝ, ᱛᱟᱭᱚᱢ ᱛᱮᱞᱟᱝ ᱨᱚᱯᱚᱲᱟ, ᱛᱟᱭᱚᱢ ᱛᱮ, ᱦᱮᱸ᱾ ᱠᱩᱢᱟᱹᱝ ᱵᱟ, ᱠᱩᱢᱟᱹᱝ᱾ ᱦᱳᱭ᱾ ᱪᱮᱫ ᱮ ᱞᱟᱹᱭᱮᱫᱼᱟ? ᱦᱮᱸ? ᱪᱮᱫ ᱮ ᱞᱟᱹᱭᱮᱫᱼᱟ? ᱟᱢ ᱫᱚ ᱵᱟᱢ ᱵᱟᱲᱟᱭᱟ ᱚᱱᱟ ᱵᱤᱥᱚᱭ ᱫᱚ, ᱦᱟᱯᱮ ᱛᱷᱤᱨ ᱦᱟᱛᱟᱲᱚᱜ ᱢᱮ᱾ ᱠᱩᱢᱟᱹᱝ, ᱴᱷᱤᱠ ᱜᱮᱭᱟ, ᱦᱟᱯᱮ, ᱦᱟᱯᱮ, ᱛᱟᱭᱚᱢ ᱛᱮᱞᱟᱝ ᱨᱚᱯᱚᱲᱟ᱾ ᱦᱳᱭ, ᱦᱳᱭ, ᱤᱧ ᱫᱚᱦᱚ ᱦᱟᱛᱟᱲᱮᱫ᱾ ᱦᱳᱭ, ᱫᱚᱦᱚ ᱦᱚᱪᱚ᱾ ᱮ ᱜᱚ, ᱠᱷᱟᱹᱞᱤ ᱴᱷᱤᱠ ᱨᱚᱯᱚᱲ ᱚᱠᱛᱚ ᱨᱮᱜᱮ ᱟᱢ ᱢᱟᱢ ᱥᱮᱴᱮᱨᱚᱜᱼᱟ, ᱤᱧ ᱢᱟ ᱢᱩᱥᱠᱤᱞ ᱜᱤᱧ ᱵᱩᱡᱷᱟᱹᱣ ᱪᱟᱵᱟᱭᱟ᱾ ᱪᱮᱫ ᱢᱩᱥᱠᱤᱞᱚᱜ ᱠᱟᱱᱟ ᱚᱱᱠᱟ ᱫᱚ, ᱦᱮᱸ? ᱦᱮᱸ? ᱪᱮᱫ ᱠᱩᱢᱟᱹᱝ ᱤᱧ ᱜᱮᱸᱰᱟᱭ ᱠᱟᱱᱟ᱾ ᱜᱮᱸᱰᱟᱭ ᱠᱟᱱᱟᱢ? ᱪᱮᱫ ᱮᱢ ᱜᱮᱸᱰᱟᱭ ᱠᱟᱱᱟ? ᱢᱮᱨᱚᱢ ᱵᱩᱡᱷᱟᱹᱣ, ᱯᱟᱹᱴᱷᱤ ᱢᱮᱨᱚᱢ ᱢᱤᱫᱴᱟᱝ᱾ ᱟᱪᱪᱷᱟ᱾ ᱦᱮᱸ? ᱟᱹᱜᱩᱭᱟᱞᱟᱝ ᱦᱟᱸᱜ ᱢᱟᱜᱽᱱᱟ ᱛᱮ᱾ ᱟᱫᱚ ᱫᱟᱹᱲᱟᱞᱟᱝ ᱦᱟᱸᱜ᱾ ᱦᱳᱭ, ᱦᱳᱭ᱾ ᱥᱚᱠᱛᱚ ᱰᱷᱮᱨ, ᱟᱫᱚ ᱢᱤᱫᱴᱟᱝ ᱜᱟᱱ ᱞᱟᱝ ᱮᱢ ᱦᱟᱞᱟᱭᱟ, ᱵᱩᱡᱷᱟᱹᱣ᱾ ᱮ ᱜᱚ, ᱥᱩᱠᱨᱤ ᱦᱚᱸ ᱟᱹᱰᱤ ᱜᱟᱱ ᱢᱮᱱᱟᱜ ᱠᱚᱣᱟ᱾ ᱥᱩᱠᱨᱤ ᱦᱚᱸᱧ ᱞᱟᱹᱭ ᱟᱫᱮᱭᱟ᱾ ᱪᱮᱫ ᱮ ᱞᱟᱹᱭᱟ? ᱦᱚᱸ ᱮᱢᱚᱜᱼᱟᱭ᱾ ᱟᱨ ᱠᱟᱞᱚᱴ ᱢᱤᱫᱴᱟᱝ᱾ ᱠᱟᱞᱚᱴ? ᱡᱟᱦᱟᱸ ᱛᱤᱱᱟᱹᱜ ᱜᱮ ᱦᱟᱸᱜ ᱠᱚ ᱵᱟᱹᱲᱛᱤᱜᱼᱟ, ᱦᱮᱸ, ᱡᱚᱛᱚ ᱞᱟᱝ ᱟᱹᱠᱷᱨᱤᱧ ᱪᱟᱵᱟ ᱠᱚᱣᱟ᱾ ᱦᱳᱭ᱾ ᱢᱤᱫᱴᱟᱝ ᱜᱟᱱ ᱞᱟᱝ ᱮᱢ ᱨᱩᱣᱟᱹᱲ᱾ ᱟᱨ ᱵᱷᱟᱜᱽ ᱵᱷᱟᱜᱽ ᱛᱮ ᱚᱱᱟ ᱞᱟᱝ ᱟᱹᱜᱩᱭᱮᱫ ᱠᱚᱫᱚ, ᱡᱩᱫᱤ ᱠᱚ ᱵᱟᱹᱰᱩᱜᱼᱟ ᱥᱮ, ᱟᱫᱷᱟ ᱫᱚᱞᱟᱝ ᱩᱠᱩ ᱠᱚᱛᱮ ᱞᱟᱝ ᱟᱹᱠᱷᱨᱤᱧ᱾ ᱩᱠᱩ ᱫᱚ ᱵᱟᱝᱟ, ᱮᱸᱜᱟ ᱜᱚᱡ ᱮᱱᱟᱭ᱾ ᱦᱳᱭ, ᱦᱳᱭ, ᱦᱳᱭ᱾ ᱠᱩᱢᱟᱹᱝ ᱭᱟ, ᱮ ᱠᱩᱢᱟᱹᱝ, ᱟᱹᱰᱤ ᱫᱩᱠ ᱨᱮᱭᱟᱜ ᱠᱟᱛᱷᱟ ᱭᱟ ᱠᱩᱢᱟᱹᱝ᱾ ᱮᱸᱜᱟ ᱪᱤᱠᱟᱹᱛᱮ ᱫᱟᱨᱮ ᱜᱚᱡ ᱮᱱᱟ, ᱵᱩᱡᱷᱟᱹᱣ ᱠᱮᱜ ᱟᱢ ᱠᱩᱢᱟᱹᱝ? ᱵᱷᱟᱹᱵᱤ ᱢᱮ, ᱟᱫᱚ ᱥᱤᱢ ᱠᱚ ᱪᱟᱵᱟᱭᱮᱱᱟ᱾ ᱢᱮᱛᱟᱭ ᱢᱮ ᱤᱭᱟᱹ, ᱦᱮᱸ, ᱴᱷᱤᱠ ᱜᱮᱭᱟ᱾ ᱪᱚᱴ ᱥᱮᱱᱮ ᱠᱟᱴᱟ ᱠᱮᱫ ᱛᱮ ᱜᱚᱡ ᱮᱱᱟ᱾ ᱚᱱᱠᱟ ᱞᱟᱹᱭ ᱦᱩᱭᱩᱜᱼᱟ, ᱥᱩᱠᱨᱤ ᱦᱚᱸ ᱚᱱᱠᱟ ᱞᱟᱹᱭ ᱦᱩᱭᱩᱜᱼᱟ᱾ ᱥᱩᱠᱨᱤ 1 ᱠᱤᱞᱳ ᱜᱟᱱ ᱡᱤᱞ ᱞᱟᱝ ᱟᱹᱜᱩᱭᱟ ᱦᱟᱴ ᱠᱷᱚᱡ, ᱞᱟᱹᱭ ᱟᱞᱟᱝ, "ᱭᱟ, ᱥᱩᱠᱨᱤ ᱢᱟᱭ ᱜᱚᱡ ᱮᱱᱟ, ᱟᱫᱚ ᱪᱟᱯᱟᱫ ᱜᱤᱰᱤ ᱠᱟᱭ ᱠᱟᱱᱟᱞᱤᱧ", ᱵᱩᱡᱷᱟᱹᱣ᱾ ᱮᱭᱟ, ᱨᱩᱜᱟᱹ ᱧᱟᱢ ᱟᱠᱟᱫ ᱠᱚᱣᱟ᱾ ᱟᱨ ᱡᱩᱫᱤ ᱞᱟᱹᱭ ᱠᱷᱟᱱ ᱫᱚ ᱠᱷᱟᱞ ᱦᱚᱪᱚ ᱠᱚᱣᱟᱞᱤᱧ, ᱟᱨ 1 ᱠᱤᱞᱳ ᱜᱟᱱ ᱡᱤᱞ ᱦᱚᱸ ᱤᱫᱤᱭ ᱢᱮ ᱫᱷᱤᱱᱟᱹᱝ ᱠᱚ ᱥᱮᱫ ᱦᱤᱡᱩᱜ ᱛᱮ, ᱵᱩᱡᱷᱟᱹᱣ᱾ ᱦᱮᱡ ᱦᱚᱪᱚᱭ ᱛᱮ 1 ᱠᱤᱞᱳ ᱜᱟᱱ ᱞᱟᱝ ᱮᱢᱟᱭᱟ, ᱪᱟᱵᱟᱭᱮᱱᱟ᱾ ᱮ ᱜᱚ᱾ ᱛᱟᱭᱚᱢ ᱛᱮ ᱧᱮᱞᱮ ᱠᱷᱟᱱ ᱫᱚ ᱟᱫᱚ ᱞᱟᱝ ᱞᱟᱹᱭᱟ, "ᱱᱩᱭ ᱫᱚ ᱛᱟᱭᱚᱢ ᱛᱮᱞᱤᱧ ᱟᱹᱜᱩ ᱠᱮᱫᱮᱭᱟ᱾" ᱮ ᱜᱚ᱾ ᱦᱮᱸ᱾ ᱟᱸᱡᱚᱢ, ᱚᱱᱟ ᱠᱚᱫᱚ ᱡᱟᱦᱟᱸ ᱠᱟᱱ ᱜᱮ᱾ ᱦᱮᱸ᱾ ᱫᱩᱥᱮ ᱢᱟᱨᱠᱮᱴ ᱥᱮᱱ ᱪᱟᱞᱟᱜ ᱢᱮ᱾ ᱢᱟᱨᱠᱮᱴ? ᱦᱳᱭ, ᱱᱚᱣᱟ ᱥᱟᱢᱱᱮ᱾ ᱟᱪᱪᱷᱟ, ᱪᱮᱫ ᱪᱮᱫ ᱤᱧ ᱟᱹᱜᱩᱭᱟ ᱢᱟᱥᱮ? ᱪᱮᱫ ᱵᱟ? ᱦᱮᱸ? ᱵᱮᱸᱜᱟᱲ ᱟᱹᱜᱩᱭ ᱢᱮ 1 ᱠᱤᱞᱳ ᱜᱟᱱ, ᱦᱮᱸ᱾ ᱟᱨ ᱴᱟᱢᱟᱴᱳᱨ 1 ᱠᱤᱞᱳ ᱜᱟᱱ᱾ ᱪᱤᱠᱟᱹᱭᱮᱱᱟᱢ ᱫᱚ? ᱮ ᱜᱚᱢ, ᱪᱤᱠᱟᱹᱭᱮᱱᱟ? ᱢᱟ, ᱴᱟᱢᱟᱴᱳᱨ ᱞᱟᱹᱭ ᱛᱮᱜᱮᱢ ᱪᱤᱠᱟᱹᱜ ᱠᱟᱱᱟ? ᱦᱟᱯᱮ, ᱚᱱᱟ ᱛᱮᱫ ᱟᱞᱚᱢ ᱞᱟᱹᱭᱟ, ᱤᱱᱟᱹ ᱛᱮᱫ ᱟᱞᱚᱢ ᱞᱟᱹᱭᱟ᱾ ᱤᱱᱟᱹ ᱵᱟᱫ ᱡᱟᱦᱟᱱᱟᱜ ᱜᱮᱢ ᱞᱟᱹᱭ ᱠᱮᱫ᱾ ᱤᱱᱟᱹ ᱛᱮᱫ ᱵᱟᱹᱧ ᱞᱟᱹᱭᱟ᱾ ᱟᱹᱲᱩᱧ ᱟᱹᱜᱩᱣᱟᱢᱟ, ᱫᱟᱹᱞᱤᱧ ᱟᱹᱜᱩᱣᱟᱢᱟ, ᱴᱷᱤᱠ ᱜᱮᱭᱟ, ᱦᱮᱸ? ᱟᱪᱪᱷᱟ᱾ ᱤᱱᱟᱹ ᱛᱟᱭᱚᱢ ᱵᱮᱸᱜᱟᱲ ᱦᱚᱸᱧ ᱟᱹᱜᱩᱭᱟ, ᱴᱷᱤᱠ ᱜᱮᱭᱟ, ᱟᱲᱟᱜ ᱠᱚᱦᱚᱸᱧ ᱟᱹᱜᱩᱭᱟ, ᱡᱚᱛᱚᱱᱟᱜ ᱤᱧ ᱟᱹᱜᱩᱭᱟ, ᱯᱮᱸᱭᱟᱡᱽ, ᱨᱟᱹᱥᱩᱱ, ᱟᱫᱟ ᱦᱚᱸᱧ ᱟᱹᱜᱩᱭᱟ᱾ ᱢᱮᱱᱠᱷᱟᱱ ᱚᱱᱟ ᱴᱟᱢᱟᱴᱩᱨ ᱚᱠᱟ ᱵᱤᱞᱤ ᱵᱤᱞᱟᱹᱛᱤ ᱠᱟᱛᱷᱟ, ᱚᱱᱮ ᱚᱱᱟ ᱜᱮ ᱟᱞᱚᱢ ᱞᱟᱹᱭᱟ᱾ ᱵᱟᱠᱷᱟᱡ ᱱᱚᱰᱮ ᱜᱤᱧ ᱯᱮᱴ ᱩᱛᱟᱹᱨᱚᱜ ᱤᱧ, ᱜᱚᱡ ᱩᱛᱟᱹᱨᱚᱜᱼᱟ, ᱵᱟᱢ ᱵᱟᱧᱪᱟᱣ ᱫᱟᱲᱮᱧᱟ᱾ ᱮ ᱜᱚ, ᱦᱮᱸ? ᱦᱟᱹᱠᱩ ᱥᱟᱞᱟᱜ ᱠᱟᱹᱴᱤᱡ ᱤᱧ ᱢᱮᱥᱟ ᱠᱚᱣᱟ᱾ ᱪᱮᱫ? ᱚᱱᱟ ᱵᱤᱞᱟᱹᱛᱤ᱾ ᱥᱟᱹᱨᱤ, ᱥᱟᱹᱨᱤ᱾ ᱪᱤᱠᱟᱹᱜ ᱠᱟᱱᱟ? ᱵᱤᱞᱟᱹᱛᱤ ᱵᱟᱝ, ᱵᱤᱞᱟᱹᱛᱤ ᱫᱚ ᱵᱟᱝ᱾ ᱵᱤᱞᱟᱹᱛᱤ, ᱵᱤᱞᱟᱹᱛᱤ ᱠᱤᱞᱳ ᱟᱸᱡᱚᱢ ᱛᱤᱧ ᱚᱱᱠᱟᱜ ᱠᱟᱱᱟ, ᱵᱟᱢ ᱵᱟᱲᱟᱭᱟ ᱟᱢ ᱫᱚ ᱚᱠᱚᱭ ᱦᱟᱴᱮ ᱪᱟᱞᱟᱣ ᱟᱠᱟᱱᱟᱭ, ᱩᱱᱤ ᱜᱮᱭ ᱴᱷᱤᱠᱟᱹ ᱠᱟᱜᱼᱟ᱾ ᱦᱮᱸ, ᱪᱮᱥᱴᱟᱭᱟᱹᱧ, ᱪᱮᱥᱴᱟᱭᱟᱹᱧ, ᱡᱩᱫᱤ ᱜᱟᱱᱚᱜ ᱠᱷᱟᱱ ᱫᱚᱧ ᱟᱹᱜᱩᱭᱟ, ᱵᱟᱝᱠᱷᱟᱱ ᱫᱚ ᱵᱟᱝ ᱦᱟᱸᱜ, ᱦᱮᱸ? ᱴᱷᱤᱠ ᱜᱮᱭᱟ, ᱟᱪᱪᱷᱟ, ᱟᱢ ᱴᱷᱤᱠ ᱥᱮᱱᱚᱜ ᱢᱮ, ᱯᱚᱭᱥᱟᱢ ᱥᱟᱢᱵᱟᱣ ᱠᱟᱜᱼᱟ ᱱᱚᱣᱟ ᱨᱮ? ᱦᱮᱸ, ᱥᱟᱢᱵᱟᱣ ᱴᱷᱤᱠ ᱜᱮᱭᱟ ᱛᱚᱵᱮ᱾ ᱟᱨ ᱞᱚᱜᱚᱱ ᱧᱚᱜ ᱦᱤᱡᱩᱜ ᱢᱮ, ᱦᱳᱭ ᱥᱮ? ᱦᱳᱭ᱾ ᱧᱮᱞ ᱠᱟᱛᱮ ᱛᱟᱲᱟᱢ ᱢᱮ, ᱛᱟᱹᱠᱤᱡ ᱩᱛᱟᱹᱨᱚᱜ ᱟᱢ, ᱵᱷᱤᱸᱫᱟᱹᱲ ᱩᱛᱟᱹᱨᱚᱜ ᱟᱢ᱾ ᱮ ᱜᱚ, ᱟᱢ ᱧᱮᱧᱮᱞ ᱜᱤᱧ ᱪᱟᱞᱟᱜ ᱠᱟᱱ ᱛᱟᱦᱮᱸᱫᱚᱜᱼᱟ᱾ ᱤᱧ ᱧᱮᱧᱮᱞ ᱜᱮ ᱛᱤᱱᱨᱤᱧ ᱦᱮᱡ ᱮᱱᱟ, ᱚᱱᱟ ᱠᱷᱟᱹᱛᱤᱨ ᱵᱟ? ᱦᱳᱭ᱾ ᱦᱮᱸ? ᱢᱟᱥᱮ, ᱢᱟᱥᱮ, ᱪᱮᱫ ᱠᱚ ᱮᱢ ᱦᱟᱯᱮ, ᱫᱮᱠᱷᱟᱣ ᱟᱢ ᱠᱟᱹᱱᱟᱹᱧ ᱦᱟᱸᱜ, ᱫᱟᱠᱟ ᱠᱚᱫᱚᱢ ᱤᱥᱤᱱ ᱠᱮᱜᱼᱟ? ᱤᱥᱤᱱ ᱵᱚᱨᱟ ᱛᱟᱠᱚ ᱤᱧ ᱥᱮ ᱜᱚ᱾ ᱟᱪᱪᱷᱟ, ᱴᱷᱤᱠ ᱜᱮᱭᱟ, ᱫᱟᱠᱟᱢ ᱤᱥᱤᱱ ᱠᱟᱜᱼᱟ, ᱠᱷᱟᱹᱞᱤ ᱩᱛᱩ ᱛᱮᱫ ᱵᱮᱱᱟᱣ ᱵᱟᱹᱠᱤ ᱦᱮᱱᱟᱜᱼᱟ ᱛᱚ? ᱟᱢᱮᱢ ᱦᱮᱡ ᱞᱮᱱᱠᱷᱟᱱ ᱜᱮ ᱚᱱᱟ ᱦᱚᱸ᱾ ᱦᱳᱭ᱾ ᱫᱮ, ᱟᱪᱪᱷᱟ, ᱩᱛᱩ ᱢᱟ ᱦᱟᱸᱜ ᱢᱮᱱᱟᱜ ᱠᱟᱜ ᱜᱮᱭᱟ, ᱦᱮᱸ? ᱩᱛᱩ ᱠᱚᱫᱚ ᱦᱟᱸᱜ ᱤᱧ ᱟᱹᱜᱩ ᱠᱟᱜ ᱜᱮᱭᱟ, ᱡᱚᱛᱚ ᱱᱟᱜ ᱜᱮ ᱚᱱᱮᱢ ᱧᱮᱞ ᱧᱟᱢᱮᱜᱼᱟ᱾ ᱦᱮᱸ? ᱡᱚᱛᱚᱱᱟᱜ ᱦᱮᱱᱟᱜᱼᱟ, ᱠᱷᱟᱹᱞᱤ ᱤᱱᱟᱹ ᱢᱤᱫᱴᱟᱝ ᱡᱤᱱᱤᱥ ᱨᱮ ᱱᱚᱡᱚᱨ ᱟᱞᱚᱢ ᱮᱢᱟ᱾ ᱤᱱᱟᱹ ᱜᱮᱢ ᱱᱚᱡᱚᱨ ᱠᱮᱜᱼᱟ᱾ ᱮ ᱜᱚ! ᱦᱮᱸ? ᱵᱮᱸᱜᱟᱲ ᱢᱟᱧ ᱧᱮᱞ ᱠᱮᱜᱼᱟ, 1 ᱠᱤᱞᱳᱢ ᱟᱹᱜᱩ ᱟᱠᱟᱫᱼᱟ, ᱦᱮᱸ? ᱟᱹᱲᱩ ᱦᱚᱸᱧ ᱧᱮᱞ ᱠᱮᱜᱼᱟ, ᱟᱨ ᱯᱮᱸᱭᱟᱡᱽ ᱢᱟᱹᱨᱤᱪ ᱠᱚᱦᱚᱸᱧ ᱧᱮᱞ ᱠᱮᱜᱼᱟ᱾ ᱵᱤᱞᱟᱹᱛᱤ ᱫᱚ ᱪᱮᱫ ᱠᱷᱟᱹᱛᱤᱨ ᱢᱤᱫᱴᱤᱡ ᱮᱢ ᱟᱹᱜᱩ ᱠᱟᱜᱼᱟ ᱵᱷᱟᱞᱟ? ᱚᱱᱟ ᱯᱟᱹᱪᱷᱞᱟᱹ ᱨᱮ ᱠᱟᱹᱦᱱᱤ ᱢᱮᱱᱟᱜᱼᱟ᱾ ᱠᱟᱹᱦᱱᱤ? ᱪᱮᱫ ᱠᱟᱹᱦᱱᱤ? ᱱᱚᱞᱜᱚᱡᱟ ᱦᱟᱴ᱾ ᱦᱮᱸ᱾ ᱱᱚᱞᱜᱚᱡᱟ ᱦᱟᱴ ᱮᱢ ᱟᱸᱡᱚᱢ? ᱦᱳᱭ᱾ ᱦᱮᱸ? ᱟᱵᱚ ᱢᱟᱨᱠᱮᱴ, ᱥᱩᱨ ᱢᱟᱨᱠᱮᱴ ᱦᱟᱴ ᱫᱚ᱾ ᱦᱚᱰᱟᱯᱟᱲᱟ ᱢᱚᱫᱷᱩᱨᱤᱭᱟᱹ ᱤᱴᱟᱹ, ᱠᱩᱪᱰᱤᱭᱟᱹ᱾ ᱞᱮᱸᱜᱟ ᱥᱮᱱᱮᱢ ᱟᱹᱪᱩᱨᱚᱜᱼᱟ, ᱱᱚᱞᱜᱚᱡᱟ᱾ ᱦᱮᱸ᱾ ᱫᱚᱦᱚᱭ ᱢᱮ᱾ ᱱᱚᱞᱜᱚᱡᱟ ᱦᱟᱴ ᱨᱮ ᱠᱟᱞᱟ ᱵᱷᱟᱹᱭ ᱫᱚᱠᱟᱱᱮᱢ ᱟᱸᱡᱚᱢ ᱠᱟᱜᱼᱟ? ᱠᱟᱞᱟ ᱵᱷᱟᱹᱭ? ᱦᱮᱸ? ᱩᱱᱤ ᱫᱚᱧ ᱵᱟᱲᱟᱭ ᱠᱟᱫᱮᱭᱟ ᱜᱚ᱾ ᱵᱟᱲᱟᱭ ᱠᱟᱫᱮᱭᱟᱢ ᱛᱚ? ᱚᱱᱟ ᱫᱚᱠᱟᱱ ᱨᱮ, ᱚᱸᱰᱮ ᱠᱷᱚᱡ ᱜᱮ ᱵᱤᱞᱟᱹᱛᱤ ᱠᱚ ᱦᱟᱛᱟᱣᱮᱜᱼᱟ, ᱵᱤᱞᱤ ᱵᱤᱞᱟᱹᱛᱤ᱾ ᱟᱪᱪᱷᱟ᱾ ᱦᱮᱸ, ᱟᱨ ᱮᱴᱟᱜ ᱫᱚᱠᱟᱱ ᱨᱮᱫᱚ ᱚᱠᱟ ᱨᱮᱦᱚᱸ ᱵᱟᱹᱱᱩᱜ ᱠᱟᱜᱼᱟ᱾ ᱪᱮᱫ ᱠᱷᱟᱹᱛᱤᱨ? ᱵᱟᱹᱱᱩᱜ ᱵᱮᱯᱟᱨᱤ ᱜᱮ ᱵᱟᱠᱚ ᱟᱹᱜᱩ ᱠᱟᱜ, ᱚᱠᱟ ᱨᱮᱠᱚ ᱧᱟᱢᱟ? ᱟᱨ ᱩᱱᱤ ᱠᱟᱞᱟ ᱵᱷᱟᱹᱭ ᱫᱚ ᱥᱩᱫᱷᱩ ᱞᱮᱠᱷᱟ ᱞᱮᱠᱟᱛᱮ ᱢᱚᱬᱮ ᱜᱚᱴᱟᱝ ᱮ ᱟᱹᱜᱩ ᱠᱟᱜᱼᱟᱭ, ᱢᱤᱫᱴᱟᱝ ᱮ ᱫᱟᱢᱟᱜ ᱠᱟᱱᱟᱭ 20 ᱴᱟᱠᱟ ᱠᱟᱛᱮ, ᱢᱮᱱᱫᱚ 20 ᱴᱟᱠᱟ᱾ ᱢᱤᱫᱴᱟᱝ? ᱢᱤᱫᱴᱟᱝ ᱮ ᱫᱟᱢᱟᱜ ᱠᱟᱱᱟ᱾ ᱠᱤᱞᱳ ᱜᱮ 20 ᱴᱟᱠᱟ ᱫᱚ? ᱦᱮᱥ, ᱠᱤᱞᱳ ᱫᱚ 200 ᱴᱟᱠᱟ᱾ 200 ᱴᱟᱠᱟ? ᱪᱮᱫᱟᱜ ᱟᱫᱚ ᱵᱟᱢ ᱯᱷᱤᱴᱩᱜᱼᱟ? ᱱᱚᱜᱼᱚᱭ ᱱᱚᱝᱠᱟ ᱢᱤᱢᱤᱫᱴᱟᱝ ᱠᱚ ᱤᱫᱤᱭᱮᱜᱼᱟ 20 ᱴᱟᱠᱟ ᱠᱟᱛᱮ, ᱵᱩᱡᱷᱟᱹᱣ ᱠᱮᱜᱼᱟᱢ? ᱤᱱᱟᱹ ᱛᱟᱭᱚᱢ ᱚᱲᱟᱜ ᱛᱮᱠᱚ ᱨᱩᱣᱟᱹᱲ ᱡᱚᱝᱟᱜ ᱠᱟᱱᱟ᱾ ᱵᱩᱡᱷᱟᱹᱣ? ᱟᱢ ᱫᱚ ᱮᱴᱟᱜᱟᱜ ᱠᱚ ᱡᱟᱦᱟᱸ ᱞᱮᱠᱟ ᱜᱮ ᱩᱛᱩᱭ ᱢᱮ, ᱵᱩᱡᱷᱟᱹᱣ? ᱢᱮᱱᱠᱷᱟᱱ ᱚᱱᱟ ᱵᱤᱞᱟᱹᱛᱤ ᱫᱚ, ᱦᱮᱸ, ᱫᱚᱦᱚ ᱠᱟᱜ ᱛᱟᱞᱟᱝ ᱢᱮ ᱯᱷᱨᱤᱡᱽ ᱨᱮ᱾ ᱯᱷᱨᱤᱡᱽ ᱨᱤᱧ ᱫᱚᱦᱚ ᱠᱟᱜᱼᱟ? ᱯᱷᱨᱤᱡᱽ ᱨᱮ ᱫᱚᱦᱚ ᱠᱟᱜ ᱢᱮ᱾ ᱱᱚᱣᱟ ᱫᱚ ᱢᱤᱫ ᱪᱟᱸᱫᱚ ᱜᱟᱱ ᱫᱷᱟᱹᱵᱤᱡ ᱞᱟᱝ ᱡᱚᱢᱟ᱾ ᱚᱠᱟ ᱞᱮᱠᱟ ᱞᱟᱝ ᱡᱚᱢᱟ ᱢᱟᱥᱮ? ᱚᱠᱟ ᱞᱮᱠᱟ? ᱚᱠᱟ ᱞᱮᱠᱟ ᱞᱟᱝ ᱡᱚᱢᱟ, ᱚᱱᱟ ᱫᱚ ᱦᱟᱸᱜ ᱤᱧ ᱫᱮᱠᱷᱟᱣ ᱟᱢᱟ᱾ ᱫᱩ᱾ ᱟᱪᱪᱷᱟ, ᱟᱪᱪᱷᱟ, ᱴᱷᱤᱠ ᱜᱮᱭᱟ ᱛᱚᱵᱮ᱾ ᱟᱞᱚᱢ ᱩᱛᱩᱭᱟ ᱚᱱᱟ ᱫᱚ᱾ ᱟᱹᱰᱤ ᱜᱟᱱ ᱫᱟᱢᱟ᱾ ᱮ ᱠᱚ, ᱞᱚᱜᱚᱱ ᱟᱹᱜᱩᱭ ᱢᱮᱥᱮ ᱠᱷᱟᱹᱞᱤ᱾ ᱤᱧ ᱢᱟ ᱨᱮᱸᱜᱮᱡ ᱪᱟᱵᱟ ᱠᱤᱫᱤᱧᱟ, ᱫᱟᱠᱟ ᱜᱮ ᱵᱟᱭ ᱟᱹᱜᱩᱭᱮᱫᱼᱟ᱾ ᱤᱫᱤᱭᱟᱹᱧ, ᱤᱫᱤᱭᱟᱹᱧ᱾ ᱟᱹᱜᱩᱭ ᱢᱮᱥᱮ ᱞᱚᱜᱚᱱ᱾ ᱫᱮ, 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 ᱫᱮ᱾ ᱩᱛᱩ, ᱩᱛᱩ, ᱩᱛᱩ ᱫᱚᱦᱚᱭ ᱢᱮ᱾ ᱦᱟᱯᱮ, ᱫᱷᱩᱯ ᱦᱮᱱᱟᱜᱼᱟ, ᱫᱷᱩᱯ? ᱫᱷᱩᱯ? ᱵᱟᱝᱟ ᱜᱚ, ᱪᱟᱵᱟ ᱟᱠᱟᱱᱟ᱾ ᱠᱟᱹᱴᱤᱡ ᱞᱟᱝ ᱫᱷᱩᱯ ᱧᱚᱜ ᱠᱮᱭᱟ ᱥᱮ, ᱟᱢ ᱵᱟᱢ ᱵᱟᱲᱟᱭᱟ ᱛᱤᱱ ᱢᱟᱨᱟᱝ ᱩᱛᱩ ᱡᱤᱱᱤᱥ ᱞᱟᱝ ᱡᱚᱢ ᱞᱟᱹᱜᱤᱫᱼᱟ ᱱᱚᱰᱮ᱾ ᱟᱫᱚ ᱢᱟᱹᱨᱤᱪ ᱟᱨ ᱵᱩᱞᱩᱝ ᱤᱧ ᱟᱹᱜᱩᱣᱟᱢᱟ ᱥᱮ ᱪᱮᱫ? ᱵᱟᱝᱟ, ᱟᱞᱚᱢ ᱟᱹᱜᱩᱭᱟ᱾ ᱡᱚᱦᱟᱨᱚᱜ ᱢᱮ, ᱡᱚᱦᱟᱨᱚᱜ ᱢᱮ᱾ ᱡᱚᱦᱟᱨ ᱜᱚᱸᱥᱟᱭ ᱢᱟᱨᱟᱝ ᱵᱩᱨᱩ᱾ ᱢᱟ ᱮᱱᱠᱷᱟᱱ᱾ ᱪᱟᱵᱟᱭᱮᱱᱟ? ᱦᱟᱯᱮ, ᱡᱟᱭᱡᱩᱜᱽ ᱱᱚᱝᱠᱟ ᱜᱮ ᱦᱟᱸᱜ᱾ ᱱᱚᱣᱟ ᱫᱚ ᱱᱚᱝᱠᱟ ᱜᱮ ᱡᱷᱟᱞᱠᱟᱜ ᱢᱟ᱾ ᱟᱪᱪᱷᱟ᱾ ᱴᱷᱤᱠ ᱜᱮᱭᱟ, ᱦᱮᱸ? ᱮᱛᱚᱦᱚᱵ ᱞᱮᱜᱤᱧ, ᱦᱮᱸ? ᱟᱢ ᱵᱟᱢ ᱞᱩᱣᱟᱱᱟ? ᱤᱧ ᱵᱟ? ᱦᱮᱸ, ᱛᱟᱭᱚᱢ ᱛᱮ᱾ ᱛᱟᱭᱚᱢ ᱛᱮ᱾ ᱟᱪᱪᱷᱟ, ᱴᱷᱤᱠ ᱜᱮᱭᱟ, ᱩᱛᱩ ᱢᱟ ᱦᱟᱸᱜ ᱛᱟᱦᱮᱱ ᱜᱮ᱾ 7 ᱫᱤᱱ ᱫᱷᱟᱹᱵᱤᱡ ᱦᱚᱸ ᱱᱚᱣᱟ ᱩᱛᱩ ᱫᱚ ᱦᱟᱸᱜ ᱛᱟᱦᱮᱱ ᱜᱮ᱾ ᱮ ᱢᱟᱢᱟ, ᱟᱹᱨᱩᱵ ᱠᱟᱛᱮᱢ ᱫᱚᱦᱚᱭᱟ? ᱦᱳᱭ᱾ ᱢᱮᱱᱟᱜᱼᱟ, ᱱᱚᱣᱟ ᱜᱮ ᱟᱨᱦᱚᱸ ᱫᱚᱦᱚ ᱠᱟᱜ ᱞᱟᱝ, ᱟᱨᱦᱚᱸ ᱜᱟᱯᱟ ᱟᱨᱦᱚᱸ ᱩᱰᱩᱠᱟᱹᱧ ᱢᱮ ᱱᱚᱣᱟ ᱜᱮ᱾ ᱦᱳᱭ᱾ ᱚᱱᱠᱟ? ᱟᱨ ᱵᱟᱢ ᱴᱷᱤᱠᱟᱹ ᱠᱟᱣᱱᱟ ᱟᱢ ᱫᱚ? ᱤᱧ ᱫᱚ ᱵᱟᱹᱧ ᱴᱷᱤᱠᱟᱹ ᱠᱟᱣᱱᱟ᱾ ᱮᱱᱟ ᱢᱟ, ᱤᱧ ᱫᱚᱧ ᱞᱟᱹᱭᱟ ᱪᱮᱫ ᱤᱧ ᱫᱚ ᱥᱤᱯᱤ ᱟᱛᱮᱧ ᱡᱚᱢᱟ᱾ ᱥᱤᱯᱤ ᱟᱛᱮᱫ, ᱚᱱᱟ ᱠᱷᱟᱹᱛᱤᱨ ᱠᱚ ᱞᱟᱹᱭᱟ᱾ ᱪᱮᱫ ᱠᱚ ᱞᱟᱹᱭᱟᱢ ᱵᱟᱲᱟᱭᱟ? ᱪᱮᱫ? ᱵᱤᱞᱤ ᱵᱤᱞᱟᱹᱛᱤ ᱡᱚᱢ ᱥᱟᱱᱟ ᱪᱷᱤᱛᱤ ᱵᱤᱛᱤ᱾ ᱟᱪᱪᱷᱟ᱾ ᱵᱤᱞᱤ ᱵᱤᱞᱟᱹᱛᱤ ᱡᱚᱢ ᱥᱟᱱᱟ ᱪᱷᱤᱛᱤ ᱵᱤᱛᱤ, ᱱᱮᱛᱟᱨ ᱫᱚ ᱵᱟᱝ ᱧᱟᱢᱚᱜ ᱠᱟᱱᱟ, ᱪᱮᱫᱟᱜ ᱥᱮ ᱫᱟᱢ ᱰᱷᱮᱨ ᱟᱠᱟᱱᱟ ᱩᱛᱤ ᱥᱩᱛᱤ᱾